ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱤᱧ ᱟᱹᱜᱩ ᱟᱠᱟᱫᱼᱟ, ᱱᱚᱣᱟ ᱵᱷᱤᱰᱤᱭᱳ ᱦᱩᱭᱩᱜ ᱠᱟᱱᱟ ᱟᱵᱚ ᱠᱳᱨᱳᱱᱟ ᱵᱷᱟᱭᱨᱟᱥ ᱡᱟᱦᱟᱸᱭ ᱟᱵᱚ ᱧᱟᱢ ᱟᱠᱟᱫ ᱵᱚᱱᱟ, ᱡᱟᱦᱟᱸ ᱟᱵᱚ ᱵᱟᱨᱦᱮ ᱫᱤᱥᱚᱢ ᱵᱚ ᱪᱟᱞᱟᱣ ᱟᱠᱟᱱᱟ, ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚ᱾ ᱛᱚ ᱟᱵᱚ ᱡᱟᱦᱟᱸᱭ ᱜᱮ ᱵᱟᱨᱦᱮ ᱫᱤᱥᱚᱢ ᱵᱚ ᱪᱟᱞᱟᱣ ᱟᱠᱟᱱᱟ, ᱞᱟᱡᱟᱣ ᱵᱚᱛᱚᱨ ᱵᱟᱹᱜᱤ ᱠᱟᱛᱮ ᱟᱵᱚ ᱡᱟᱦᱟᱸ ᱟᱵᱚ ᱳᱰᱤᱥᱟ ᱨᱮᱱ ᱥᱚᱨᱠᱟᱨ ᱢᱤᱫᱴᱤᱡ ᱟᱯᱞᱤᱠᱮᱥᱚᱱᱮ ᱞᱚᱧᱪ ᱟᱠᱟᱫᱼᱟ, ᱡᱮ ᱟᱵᱚ ᱯᱞᱮ ᱥᱴᱳᱨ ᱨᱮ ᱚᱱᱟ ᱵᱚ ᱧᱟᱢᱟ, ᱚᱱᱟ ᱟᱵᱚ ᱤᱱᱥᱴᱚᱞ ᱠᱟᱛᱮ ᱟᱵᱚ ᱟᱵᱚᱣᱟᱜ ᱰᱤᱴᱮᱞ ᱟᱵᱚ ᱚᱸᱰᱮ ᱵᱚ ᱵᱷᱚᱨᱟᱣᱟ᱾ ᱛᱚ ᱟᱵᱚ ᱠᱳᱨᱳᱱᱟ ᱵᱷᱟᱭᱨᱟᱥ ᱠᱷᱚᱱᱟᱜ ᱟᱵᱚ ᱪᱮᱫ ᱞᱮᱠᱟ ᱨᱮᱵᱚ ᱵᱟᱧᱪᱟᱜᱼᱟ, ᱚᱱᱟ ᱤᱫᱤ ᱠᱟᱛᱮ ᱟᱡ ᱱᱚᱣᱟ ᱟᱯᱞᱤᱠᱮᱥᱚᱱᱮ ᱵᱮᱱᱟᱣ ᱟᱠᱟᱫᱼᱟ᱾ ᱛᱚ ᱚᱱᱟ ᱟᱯᱞᱤᱠᱮᱥᱚᱱ ᱜᱮ ᱫᱮᱞᱟ ᱤᱧ ᱞᱟᱹᱭ ᱟᱵᱚᱱᱟ, ᱟᱵᱚ ᱡᱟᱦᱟᱸ ᱜᱮ ᱵᱟᱨᱦᱮ ᱫᱤᱥᱚᱢ ᱵᱚ ᱪᱟᱞᱟᱣ ᱟᱠᱟᱱᱟ, ᱛᱚ ᱱᱚᱣᱟ ᱟᱵᱚ ᱯᱷᱚᱨᱚᱢ ᱯᱷᱤᱞᱟᱯ ᱢᱟ, ᱡᱟᱦᱟᱸ ᱡᱩ ᱟᱯᱞᱤᱠᱮᱥᱚᱱ ᱮᱢ ᱟᱠᱟᱫᱼᱟ, ᱚᱸᱰᱮ ᱟᱵᱚ ᱨᱮᱡᱤᱥᱴᱨᱮᱥᱚᱱᱚᱜ ᱢᱟ, ᱨᱮᱡᱤᱥᱴᱨᱮᱥᱚᱱ ᱠᱟᱛᱮ ᱟᱵᱚ ᱠᱳᱨᱳᱱᱟ ᱵᱷᱟᱭᱨᱟᱥ ᱠᱷᱚᱱᱟᱜ ᱵᱟᱧᱪᱟᱜ ᱢᱟᱵᱚ᱾ ᱛᱚ ᱟᱞᱚᱯᱮ ᱞᱟᱡᱟᱣ ᱵᱚᱛᱚᱨᱚᱜᱼᱟ ᱡᱮ ᱠᱳᱨᱳᱱᱟ ᱵᱷᱟᱭᱨᱟᱥ ᱡᱩᱫᱤ ᱟᱯᱮ ᱧᱟᱢ ᱟᱠᱟᱫ ᱯᱮᱭᱟ, ᱡᱩᱫᱤ ᱵᱟᱭ ᱧᱟᱢ ᱟᱠᱟᱫ ᱯᱮᱭᱟ, ᱚᱱᱟ ᱦᱚᱸ ᱟᱞᱚᱯᱮ ᱞᱟᱡᱟᱜᱼᱟ᱾ ᱟᱯᱮ ᱚᱸᱰᱮ ᱚᱱᱟ ᱟᱯᱞᱤᱠᱮᱥᱚᱱ ᱤᱱᱥᱴᱚᱞ ᱠᱟᱛᱮ ᱟᱯᱮ ᱨᱮᱡᱤᱥᱴᱨᱮᱥᱚᱱᱚᱜ ᱯᱮ᱾ ᱛᱚ ᱚᱱᱟ ᱟᱵᱚ ᱪᱮᱫ ᱞᱮᱠᱟ ᱵᱚ ᱨᱮᱡᱤᱥᱴᱨᱮᱥᱚᱱᱚᱜᱼᱟ, ᱚᱱᱟ ᱤᱫᱤ ᱠᱟᱛᱮ ᱜᱮ ᱤᱧ ᱞᱟᱹᱭ ᱟᱠᱟᱫ ᱵᱚᱱᱟ᱾ ᱛᱚ ᱵᱟᱨᱦᱮ ᱫᱤᱥᱚᱢ ᱨᱮᱵᱚ ᱛᱟᱦᱮᱸ ᱠᱟᱱᱟ, ᱛᱚ ᱡᱟᱦᱟᱸᱭ ᱜᱮ ᱟᱵᱚ ᱩᱲᱤᱥᱥᱟ ᱵᱚ ᱦᱮᱡ ᱟᱠᱟᱱ ᱠᱤ ᱵᱟᱨᱦᱮ ᱫᱤᱥᱚᱢ ᱨᱮ ᱢᱮᱱᱟᱜ ᱵᱚᱱ, ᱛᱚ ᱡᱚᱛᱚ ᱦᱚᱲ ᱡᱩᱫᱤ ᱱᱚᱣᱟ ᱵᱷᱤᱰᱤᱭᱳ ᱵᱚ ᱧᱮᱞᱮᱫᱼᱟ, ᱛᱚ ᱱᱚᱣᱟ ᱟᱵᱚ ᱨᱮᱡᱤᱥᱴᱨᱮᱥᱚᱱᱚᱜ ᱢᱟ, ᱡᱟᱦᱟᱸ ᱵᱟᱨᱦᱮ ᱫᱤᱥᱚᱢ ᱨᱮ ᱢᱮᱱᱟᱜ ᱵᱚᱱ ᱦᱚᱲ ᱟᱨ ᱵᱟᱨᱦᱮ ᱫᱤᱥᱚᱢ ᱨᱮᱵᱚ ᱛᱟᱦᱮᱸ ᱠᱟᱱ ᱦᱚᱲ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱚᱠᱚᱭ ᱠᱚ ᱡᱩᱫᱤ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱮᱸᱰᱮ ᱠᱷᱚᱱ ᱛᱮ ᱱᱳᱴᱤᱯᱷᱤᱠᱮᱥᱚᱱ ᱚᱱ ᱛᱟᱨᱟ ᱠᱟᱜ ᱢᱟ᱾ ᱛᱚ ᱱᱚᱝᱠᱟ ᱜᱮ ᱤᱭᱩᱴᱩᱵᱽ ᱨᱤᱞᱮᱴᱮᱰ ᱵᱷᱤᱰᱤᱭᱳ ᱥᱟᱶᱛᱮ ᱱᱤᱭᱩᱡᱽ ᱟᱯᱰᱮᱴ ᱟᱹᱞᱤᱧ ᱞᱤᱧ ᱟᱹᱜᱩ ᱥᱮᱴᱮᱨᱮᱜᱼᱟ᱾ ᱟᱨ ᱱᱚᱣᱟ ᱵᱷᱤᱰᱤᱭᱳ ᱥᱮᱭᱟᱨ ᱢᱟ, ᱡᱮᱢᱛᱤ ᱡᱚᱛᱚ ᱦᱚᱲ ᱜᱮ ᱡᱟᱦᱟᱸ ᱜᱮ ᱟᱵᱚ ᱵᱟᱨᱦᱮ ᱫᱤᱥᱚᱢ ᱠᱚ ᱪᱟᱞᱟᱣ ᱟᱠᱟᱱᱟ, ᱟᱵᱚᱨᱮᱱ ᱩᱲᱤᱥᱥᱟ, ᱱᱚᱣᱟ ᱵᱷᱤᱰᱤᱭᱳ ᱥᱮᱭᱟᱨ ᱢᱟ, ᱡᱮᱢᱛᱤ ᱟᱠᱚ ᱴᱷᱮᱱ ᱦᱚᱸ ᱥᱮᱴᱮᱨᱚᱜ ᱢᱟ ᱱᱚᱣᱟ ᱵᱷᱤᱰᱤᱭᱳ, ᱱᱚᱣᱟ ᱟᱯᱞᱤᱠᱮᱥᱚᱱ ᱟᱠᱚ ᱠᱚ ᱤᱭᱩᱡᱽ ᱢᱟ, ᱛᱚ ᱟᱠᱚ ᱨᱮᱡᱤᱥᱴᱟᱨᱚᱜ ᱢᱟᱠᱚ ᱚᱱᱟᱨᱮ, ᱮᱸᱰᱮ ᱠᱷᱚᱱ ᱛᱮ ᱟᱠᱚ ᱠᱳᱨᱳᱱᱟ ᱠᱷᱚᱱ ᱠᱚ ᱵᱟᱧᱪᱟᱜ ᱢᱟ᱾ ᱛᱚ ᱯᱷᱨᱮᱱᱰ, ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱟᱵᱚ ᱱᱚᱣᱟ ᱟᱯᱞᱤᱠᱮᱥᱚᱱ ᱪᱮᱫ ᱠᱟᱱᱟ, ᱚᱠᱟ ᱨᱮᱵᱚ ᱧᱟᱢᱟ, ᱟᱨ ᱱᱚᱣᱟ ᱟᱵᱚ ᱪᱮᱫ ᱪᱮᱫ ᱯᱨᱚᱥᱮᱥ ᱡᱮ ᱟᱵᱚ ᱨᱮᱡᱤᱥᱴᱨᱮᱥᱚᱱᱚᱜ ᱞᱟᱹᱜᱤᱫ ᱛᱮ ᱟᱨ ᱥᱮᱴᱤᱝ ᱠᱚ ᱪᱮᱫ ᱠᱚ ᱢᱮᱱᱟᱜᱼᱟ᱾ ᱛᱚ ᱫᱮᱞᱟ ᱵᱚ ᱢᱟᱲᱟᱝ ᱥᱮᱫ ᱧᱮᱞ ᱢᱟ, ᱚᱱᱟᱧ ᱞᱟᱹᱭ ᱟᱠᱟᱫ ᱵᱚᱱᱟ ᱱᱚᱣᱟ ᱵᱷᱤᱰᱤᱭᱳ ᱨᱮ᱾ ᱯᱷᱨᱮᱱᱰ, ᱟᱵᱚ ᱤᱫᱤ ᱵᱚᱱᱟ ᱯᱞᱮ ᱥᱴᱳᱨ ᱨᱮ᱾ ᱯᱞᱮ ᱥᱴᱳᱨ ᱨᱮ ᱱᱚᱰᱮ ᱟᱵᱚ ᱥᱟᱨᱪ ᱟᱵᱚ ᱠᱚᱯᱮ ᱩᱲᱤᱥᱥᱟ᱾ ᱛᱚ ᱧᱮᱞ ᱢᱟ, ᱠᱚᱯᱮ ᱩᱲᱤᱥᱥᱟ, Home Department, Government of Odisha᱾ ᱱᱚᱣᱟ ᱩᱲᱤᱥᱥᱟ ᱜᱚᱵᱷᱚᱨᱱᱢᱮᱱᱴ ᱱᱚᱣᱟ ᱟᱯᱞᱤᱠᱮᱥᱚᱱ ᱮ ᱵᱮᱱᱟᱣ ᱟᱠᱟᱫᱼᱟ᱾ ᱛᱚ ᱱᱚᱣᱟ 15 MB ᱠᱟᱱᱟ, ᱰᱟᱣᱩᱱᱞᱳᱰ 500 ᱯᱞᱟᱥ ᱰᱟᱣᱩᱱᱞᱳᱰ ᱦᱩᱭ ᱟᱠᱟᱱᱟ᱾ ᱛᱚ ᱱᱚᱣᱟ ᱟᱵᱚ ᱤᱱᱥᱴᱚᱞ ᱟᱵᱚ᱾ ᱤᱱᱟᱹ ᱛᱟᱭᱚᱢ ᱟᱵᱚ ᱳᱯᱮᱱ ᱨᱮᱵᱚ ᱠᱞᱤᱠᱟ᱾ ᱳᱯᱮᱱ ᱨᱮ ᱟᱵᱚ ᱠᱞᱤᱠ ᱠᱮᱫ ᱛᱟᱭᱚᱢ ᱛᱚ ᱱᱚᱝᱠᱟ ᱤᱱᱴᱟᱨᱯᱷᱮᱥ ᱟᱵᱚ ᱵᱚ ᱧᱟᱢᱟ᱾ Your mask protect your family. ᱛᱚ ᱡᱚᱛᱚ protect your family is avoid social gathering. ᱚᱱᱛᱮ ᱟᱵᱚ ᱥᱠᱤᱯ ᱨᱮ ᱱᱚᱰᱮ ᱵᱚ ᱠᱞᱤᱠᱟ᱾ ᱥᱠᱤᱯ ᱨᱮ ᱠᱞᱤᱠ ᱠᱟᱛᱮ ᱱᱚᱝᱠᱟ ᱟᱵᱚ ᱤᱱᱴᱟᱨᱯᱷᱮᱥ ᱵᱚ ᱧᱟᱢᱟ᱾ ᱛᱚ ᱮᱸᱰᱮ ᱠᱷᱚᱱ ᱛᱮ ᱟᱵᱚ ᱱᱚᱰᱮ ᱮᱞᱳᱣ ᱦᱩᱭ ᱟᱵᱚᱱᱟ, ᱣᱟᱨᱱᱤᱝ ᱵᱚ ᱧᱟᱢᱟ᱾ ᱛᱚ ᱟᱵᱚ ᱮᱞᱳᱣ ᱦᱩᱭ ᱟᱵᱚᱱᱟ, ᱚᱯᱥᱚᱱ ᱱᱚᱰᱮ ᱮᱢ ᱟᱠᱟᱫᱼᱟᱭ᱾ ᱛᱚ ᱧᱮᱞ ᱢᱟ, ᱟᱵᱚ ᱞᱳᱠᱮᱥᱚᱱ ᱮᱞᱳᱣ ᱟᱵᱚ, ᱱᱮᱠᱥᱴ ᱨᱮᱵᱚ ᱠᱞᱤᱠᱟ᱾ ᱮᱸᱰᱮ ᱠᱷᱚᱱ ᱛᱮ ᱟᱵᱚ ᱞᱳᱠᱮᱥᱚᱱ ᱱᱚᱰᱮ ᱵᱚ ᱮᱞᱳᱣᱟ᱾ ᱮᱞᱳ ᱠᱟᱛᱮ ᱱᱚᱝᱠᱟ ᱟᱵᱚ ᱤᱱᱴᱟᱨᱯᱷᱮᱥ ᱵᱚ ᱧᱟᱢᱟ᱾ ᱱᱚᱣᱟ ᱟᱵᱚ ᱪᱮᱫ ᱞᱮᱠᱟ ᱵᱚ ᱨᱮᱡᱤᱥᱴᱨᱮᱥᱚᱱᱚᱜᱼᱟ, ᱚᱱᱟ ᱤᱫᱤ ᱠᱟᱛᱮ ᱤᱧ ᱞᱟᱹᱭ ᱟᱵᱚᱱ ᱠᱟᱱᱟ᱾ ᱛᱚ ᱟᱵᱚ ᱮᱢᱟᱨᱡᱮᱱᱥᱤ ᱠᱚᱞ ᱧᱮᱞ ᱢᱟ, ᱠᱚᱞ 104, ᱛᱚ ᱚᱱᱟᱨᱮ ᱟᱵᱚ ᱵᱚ ᱠᱚᱞ ᱫᱟᱲᱮᱭᱟᱜᱼᱟ᱾ ᱱᱚᱰᱮ ᱵᱚ ᱠᱞᱤᱠ ᱠᱮᱫ ᱠᱷᱟᱱ ᱰᱟᱭᱨᱮᱠᱴ ᱟᱵᱚ ᱟᱹᱜᱩ ᱵᱚᱱᱟ ᱟᱵᱚ ᱠᱤᱯᱮᱰ, ᱱᱚᱰᱮ ᱟᱵᱚ ᱰᱟᱭᱨᱮᱠᱴ ᱠᱚᱞ ᱟᱵᱚ᱾ ᱛᱚ ᱚᱱᱟ ᱤᱫᱤ ᱠᱟᱛᱮ ᱜᱮ ᱛᱮᱦᱮᱧ ᱤᱧᱟᱹᱜ ᱵᱷᱤᱰᱤᱭᱳ ᱡᱟᱦᱟᱸ ᱜᱚᱵᱷᱚᱨᱱᱢᱮᱱᱴ ᱳᱰᱤᱥᱟ ᱨᱮᱱᱟᱜ ᱵᱮᱱᱟᱣ ᱟᱠᱟᱫ, ᱛᱚ ᱧᱮᱞ ᱢᱟ, covid19.odishagovernment.in registration outside᱾ ᱛᱚ ᱚᱸᱰᱮ ᱵᱚ ᱠᱞᱤᱠᱟ᱾ ᱚᱸᱰᱮ ᱠᱞᱤᱠ ᱠᱟᱛᱮ ᱟᱵᱚ ᱢᱤᱫᱴᱤᱡ ᱛᱚ ᱧᱮᱞ ᱢᱟ, ᱩᱲᱤᱥᱥᱟ ᱜᱚᱵᱷᱚᱨᱱᱢᱮᱱᱴ ᱱᱚᱣᱟᱭ ᱵᱮᱱᱟᱣ ᱟᱠᱟᱫᱼᱟ᱾ ᱛᱚ ᱱᱚᱰᱮ ᱟᱵᱚ ᱪᱮᱫ ᱞᱮᱠᱟ ᱨᱮᱵᱚ ᱨᱮᱡᱤᱥᱴᱨᱮᱥᱚᱱᱚᱜᱼᱟ, ᱚᱱᱟ ᱤᱫᱤ ᱠᱟᱛᱮᱧ ᱞᱟᱹᱭ ᱟᱵᱚᱱᱟ᱾ ᱮᱸᱰᱮ ᱠᱷᱚᱱ ᱛᱮ ᱟᱵᱚ ᱵᱚ ᱞᱚᱜᱤᱱᱚᱜᱼᱟ᱾ ᱛᱚ ᱱᱚᱣᱟ ᱱᱚᱰᱮ ᱟᱵᱚ ᱧᱩᱛᱩᱢ, ᱟᱵᱚᱣᱟᱜ ᱧᱩᱛᱩᱢ ᱵᱚ ᱮᱢᱟ, ᱡᱟᱦᱟᱸ ᱟᱵᱚᱣᱟᱜ ᱧᱩᱛᱩᱢ᱾ ᱚᱱᱟ ᱱᱚᱰᱮ ᱵᱚ ᱮᱢᱟ᱾ ᱮᱸᱰᱮ ᱠᱷᱚᱱ ᱛᱮ ᱟᱵᱚ ᱛᱤᱱᱟᱹᱜ ᱜᱟᱱ ᱵᱚ ᱦᱩᱭ ᱠᱚᱜᱼᱟ, ᱮᱡᱽ, ᱛᱚ ᱮᱸᱰᱮ ᱠᱷᱚᱱ ᱛᱮ ᱟᱵᱚ ᱢᱮᱞ ᱯᱷᱤᱢᱮᱞ ᱪᱚᱫᱚᱨ, ᱮᱸᱰᱮ ᱠᱷᱚᱱ ᱛᱮ ᱱᱚᱰᱮ ᱟᱵᱚ ᱢᱳᱵᱟᱭᱤᱞ ᱱᱚᱢᱵᱚᱨ ᱵᱚ ᱮᱢᱟ᱾ ᱛᱚ ᱱᱤᱛᱚᱝ ᱟᱵᱚ ᱤᱱᱟᱹ ᱛᱟᱭᱚᱢ ᱯᱨᱮᱡᱮᱱᱴ ᱮᱰᱨᱮᱥ ᱵᱚ ᱮᱢᱟ, ᱡᱟᱦᱟᱸ ᱟᱵᱚ ᱩᱲᱤᱥᱥᱟ ᱵᱟᱨᱦᱮ ᱨᱮ ᱡᱟᱦᱟᱸ ᱟᱵᱚ ᱢᱮᱱᱟᱜ ᱵᱚᱱᱟ ᱚᱸᱰᱮᱱᱟᱜ ᱮᱰᱨᱮᱥ ᱵᱚ ᱮᱢᱟ᱾ ᱥᱴᱮᱴ, ᱰᱤᱥᱴᱨᱤᱠᱴ, ᱥᱤᱴᱤ᱾ ᱛᱮ ᱱᱚᱰᱮ ᱮᱰᱨᱮᱥ ᱚᱯᱷ ᱩᱲᱤᱥᱥᱟ, ᱟᱵᱚ ᱱᱤᱡᱮᱨᱟᱜ ᱮᱰᱨᱮᱥ ᱵᱚ ᱮᱢᱟ᱾ ᱮᱸᱰᱮ ᱠᱷᱚᱱ ᱛᱮ ᱱᱚᱰᱮ ᱵᱞᱚᱠ, GP, village, ᱮᱸᱰᱮ ᱠᱷᱚᱱ ᱛᱮ ᱮᱰᱨᱮᱥ ᱟᱨ ᱜᱮ ᱮᱢ ᱠᱟᱜᱼᱟᱭ᱾ ᱡᱩᱫᱤ ᱟᱨ ᱜᱮ ᱪᱮᱫ ᱠᱚ ᱛᱟᱦᱮᱸ ᱠᱚᱜᱼᱟ ᱮᱰᱨᱮᱥ ᱛᱟᱵᱚᱱ, ᱮᱠᱥᱴᱨᱟ ᱮᱰᱨᱮᱥ ᱚᱸᱰᱮ ᱵᱚ ᱮᱢᱟ᱾ ᱞᱳᱠᱟᱞ ᱠᱚᱱᱴᱟᱠᱴ ᱯᱟᱨᱥᱚᱱ ᱱᱟᱢ, ᱛᱚ ᱱᱚᱰᱮ ᱡᱩᱫᱤ ᱴᱚᱞᱟ ᱨᱮ ᱟᱵᱚ ᱪᱮᱫ ᱞᱮᱠᱟ ᱠᱚ ᱦᱚᱦᱚ ᱟᱵᱚᱱᱟ, ᱚᱸᱰᱮ ᱟᱵᱚ ᱵᱚ ᱮᱢ ᱫᱟᱲᱮᱭᱟᱜᱼᱟ᱾ ᱛᱚ local contact person mobile number, ᱛᱚ ᱟᱵᱚ ᱡᱩᱫᱤ ᱮᱠᱥᱴᱨᱟ ᱟᱨ ᱜᱮ ᱢᱳᱵᱟᱭᱤᱞ ᱱᱚᱢᱵᱚᱨ ᱛᱟᱦᱮᱸ ᱠᱚᱜᱼᱟ, ᱚᱱᱟ ᱱᱚᱢᱵᱚᱨ ᱦᱚᱸ ᱱᱚᱰᱮ ᱟᱵᱚ ᱵᱚ ᱥᱟᱵᱢᱤᱴ ᱫᱟᱲᱮᱭᱟᱜᱼᱟ᱾ ᱛᱚ ᱟᱵᱚ ᱥᱟᱵᱢᱤᱴ ᱟᱵᱚ ᱯᱷᱨᱮᱱᱰ, ᱥᱟᱵᱢᱤᱴ ᱠᱮᱫ ᱛᱟᱭᱚᱢ ᱟᱵᱚ ᱢᱮᱥᱮᱡᱽ ᱦᱮᱡ ᱟᱵᱚᱱᱟ, ᱡᱟᱦᱟᱸ ᱱᱚᱢᱵᱚᱨ ᱟᱵᱚ ᱵᱚ ᱮᱢ ᱠᱟᱜ ᱢᱳᱵᱟᱭᱤᱞ ᱱᱚᱢᱵᱚᱨ, ᱚᱱᱟ ᱱᱚᱢᱵᱚᱨ ᱛᱮ ᱢᱮᱥᱮᱡᱽ ᱦᱮᱡ ᱟᱵᱚᱱᱟ᱾ ᱮᱸᱰᱮ ᱠᱷᱚᱱ ᱛᱮ ᱞᱚᱜᱤᱱ ID ᱦᱮᱡ ᱟᱵᱚᱱᱟ᱾ ᱮᱸᱰᱮ ᱠᱷᱚᱱ ᱛᱮ ᱟᱵᱚ ᱞᱚᱜᱤᱱ ᱠᱮᱫ ᱛᱟᱭᱚᱢ ᱟᱵᱚ ᱟᱠᱚ ᱥᱟᱞᱟᱜ ᱠᱚᱱᱴᱟᱠᱴ ᱨᱮᱵᱚ ᱛᱟᱦᱮᱱᱟ᱾ ᱛᱚ ᱠᱚᱱᱴᱟᱠᱴ ᱨᱮᱵᱚ ᱛᱟᱦᱮᱱᱟ, ᱟᱠᱚ ᱟᱵᱚ ᱪᱮᱠᱚᱯ ᱞᱟᱹᱜᱤᱫ ᱟᱠᱚ ᱤᱫᱤ ᱵᱚᱱᱟ ᱠᱚ, ᱟᱵᱚ 14 ᱫᱤᱱ ᱠᱚ ᱪᱮᱠᱚᱯ ᱵᱚᱱᱟ᱾ ᱪᱮᱠᱚᱯ ᱠᱮᱫ ᱛᱟᱭᱚᱢ ᱟᱵᱚ ᱯᱚᱡᱮᱴᱤᱵᱷ ᱪᱮ ᱱᱮᱜᱮᱴᱤᱵᱷ ᱨᱤᱯᱳᱨᱴ ᱚᱰᱚᱠ ᱮᱱ ᱛᱟᱭᱚᱢ, ᱟᱠᱚ ᱡᱩᱫᱤ ᱱᱮᱜᱮᱴᱤᱵᱷ ᱮᱱᱠᱷᱟᱱ ᱠᱚ ᱟᱲᱟᱜ ᱵᱚᱱᱟ, ᱡᱩᱫᱤ ᱯᱚᱡᱮᱴᱤᱵᱷ ᱮᱱᱠᱷᱟᱱ ᱢᱮᱰᱤᱥᱤᱱ ᱠᱚᱠᱚ ᱮᱢᱟ ᱵᱚᱱᱟ᱾ ᱯᱷᱨᱮᱱᱰ, ᱵᱷᱤᱰᱤᱭᱳ ᱢᱟ ᱧᱮᱞ ᱠᱮᱜᱼᱟ ᱯᱮ, ᱛᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱟᱯᱮ ᱠᱚᱢᱮᱱᱴ ᱵᱚᱠᱥ ᱨᱮ ᱠᱚᱢᱮᱱᱴ ᱢᱟ᱾ ᱤᱱᱟᱹ ᱛᱟᱭᱚᱢ ᱵᱷᱤᱰᱤᱭᱳ ᱥᱮᱭᱟᱨ ᱢᱟ, ᱡᱮᱢᱛᱤ ᱡᱚᱛᱚ ᱦᱚᱲ ᱜᱮᱠᱚ ᱵᱟᱲᱟᱭ ᱫᱟᱲᱮᱭᱟᱜ ᱢᱟ ᱱᱚᱣᱟ ᱡᱤᱱᱤᱥᱴᱟ᱾ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱮᱸᱰᱮᱠᱷᱟᱱ ᱛᱮ ᱱᱳᱴᱤᱯᱷᱤᱠᱮᱥᱚᱱ ᱚᱱ ᱛᱚᱨᱟ ᱠᱟᱜ ᱢᱟ᱾ ᱱᱚᱝᱠᱟ ᱜᱮ ᱟᱯᱮ ᱴᱷᱮᱱ ᱤᱭᱩᱴᱩᱵᱽ ᱨᱤᱞᱮᱴᱮᱰ ᱥᱟᱶᱛᱮ ᱱᱤᱭᱩᱡᱽ ᱟᱯᱰᱮᱴ ᱟᱹᱞᱤᱧ ᱞᱤᱧ ᱟᱹᱜᱩ ᱥᱮᱴᱮᱨᱮᱜᱼᱟ᱾ ᱢᱟ ᱛᱚᱵᱮ ᱯᱷᱨᱮᱱᱰ, ᱡᱚᱦᱟᱨ ᱜᱮ᱾